ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱟᱨᱡᱚ ᱥᱟᱶᱦᱮᱫ ᱥᱮ ᱟᱨᱭᱟᱱ ᱞᱤᱴᱟᱨᱮᱪᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱵᱷᱟᱨᱚᱛ ᱨᱮᱱᱟᱜ ᱥᱟᱶᱦᱮᱫ ᱢᱮᱱᱛᱮ ᱫᱚ ᱚᱱᱟ ᱠᱚ ᱵᱟᱰᱟᱭᱚᱜ ᱠᱟᱱᱟ, ᱚᱠᱟ ᱯᱟᱹᱨᱥᱤ ᱠᱚ ᱱᱤᱛ ᱵᱷᱟᱨᱚᱛᱤᱭᱚ ᱥᱚᱝᱵᱤᱫᱷᱟᱱ ᱨᱮᱱᱟᱜ 8 ᱥᱩᱪᱤ ᱨᱮ ᱥᱮᱞᱮᱫ ᱢᱮᱱᱟᱜᱼᱟ᱾ ᱵᱷᱟᱨᱚᱛᱤᱭᱚ ᱥᱚᱝᱵᱤᱫᱷᱟᱱ ᱨᱮᱫᱚ 22 ᱯᱟᱹᱨᱥᱤ ᱥᱮᱞᱮᱫ ᱢᱮᱱᱟᱜᱼᱟ᱾ ᱚᱱᱟ ᱠᱚᱫᱚ ᱠᱟᱱᱟ ᱚᱥᱚᱢᱤᱭᱟ, ᱵᱳᱰᱳ, ᱜᱩᱡᱽᱨᱟᱴᱤ, ᱠᱚᱱᱱᱚᱲ, ᱠᱟᱥᱢᱤᱨᱤ, ᱢᱚᱭᱛᱷᱮᱞᱤ, ᱵᱟᱝᱞᱟ, ᱰᱳᱜᱽᱨᱤ, ᱦᱤᱱᱫᱤ, ᱥᱟᱱᱛᱟᱞᱤ, ᱛᱟᱢᱤᱞ, ᱯᱟᱧᱡᱟᱵᱤ, ᱥᱤᱱᱫᱷᱤ, ᱠᱚᱝᱠᱚᱱᱤ, ᱢᱟᱨᱟᱴᱷᱤ, ᱢᱚᱱᱤᱯᱩᱨᱤ, ᱱᱮᱯᱟᱞᱤ, ᱩᱲᱤᱭᱟ, ᱥᱚᱝᱥᱠᱨᱤᱛ, ᱛᱮᱞᱮᱜᱩ, ᱢᱟᱞᱭᱟᱞᱚᱢ ᱟᱨ ᱩᱨᱫᱩ᱾ ᱱᱚᱣᱟ ᱯᱟᱹᱨᱥᱤ ᱠᱚ ᱢᱩᱫᱽᱨᱮ ᱥᱟᱱᱛᱟᱞᱤ ᱯᱟᱹᱨᱥᱤ ᱜᱮ ᱟᱹᱫᱤᱵᱟᱹᱥᱤ ᱯᱟᱹᱨᱥᱤ ᱫᱚ ᱠᱟᱱᱟ᱾ ᱥᱟᱶᱦᱮᱫ ᱫᱚ ᱥᱟᱶᱛᱟ ᱨᱮᱱᱟᱜ ᱩᱢᱩᱞ ᱠᱟᱱᱟ᱾ ᱚᱠᱚᱭ ᱫᱚ ᱥᱟᱶᱛᱟ ᱨᱮᱭᱟᱜ ᱯᱟᱹᱨᱥᱤ ᱢᱮᱱᱛᱮ ᱠᱚ ᱢᱮᱱ ᱟᱠᱟᱫᱟ ᱟᱨ ᱚᱠᱚᱭ ᱫᱚ ᱥᱟᱶᱛᱟ ᱨᱮᱭᱟᱜ ᱪᱤᱛᱟᱹᱨ ᱢᱮᱱᱛᱮ ᱦᱚᱸᱠᱚ ᱢᱮᱱ ᱟᱠᱟᱫᱟ᱾ ᱥᱟᱶᱦᱮᱫ ᱨᱮᱭᱟᱜ ᱫᱚ ᱵᱟᱨᱭᱟ ᱦᱟᱹᱴᱤᱧ ᱢᱮᱱᱟᱜᱼᱟ, ᱢᱤᱫ ᱫᱚ ᱦᱚᱲ ᱥᱟᱶᱦᱮᱫ ᱥᱮ ᱞᱳᱠ ᱥᱟᱦᱤᱛᱛᱚ ᱥᱮ ᱯᱷᱳᱠ ᱞᱤᱴᱟᱨᱮᱪᱟᱨ, ᱵᱟᱨ ᱫᱚ ᱥᱤᱨᱡᱟᱹᱣ ᱥᱟᱶᱦᱮᱫ ᱥᱮ ᱥᱨᱤᱥᱴᱚ ᱥᱟᱦᱤᱛᱛᱚ ᱥᱮ ᱠᱞᱟᱥᱤᱠ ᱞᱤᱴᱟᱨᱮᱪᱟᱨ᱾ ᱵᱳᱭᱫᱤᱠ ᱥᱚᱝᱥᱠᱨᱤᱛ ᱥᱟᱶᱦᱮᱫ, ᱵᱳᱭᱫᱤᱠ ᱥᱚᱝᱥᱠᱨᱤᱛ ᱞᱤᱴᱟᱨᱮᱪᱟᱨ, ᱵᱳᱭᱫᱤᱠ ᱥᱚᱝᱥᱠᱨᱤᱛ ᱥᱟᱶᱦᱮᱫ ᱨᱮᱭᱟᱜ ᱩᱯᱚᱱᱚᱛ ᱫᱚ 600 ᱠᱷᱚᱱ 400 ᱠᱷᱨᱤᱥᱴᱚ ᱯᱩᱨᱵᱟᱵᱫᱚ ᱨᱮ ᱦᱩᱭ ᱟᱠᱟᱱᱟ᱾ ᱱᱚᱣᱟ ᱚᱵᱚᱛᱟᱨ ᱫᱚ ᱵᱳᱭᱫᱤᱠ ᱚᱵᱚᱛᱟᱨ ᱠᱚ ᱢᱮᱛᱟᱜ ᱠᱟᱱ ᱛᱟᱦᱮᱸ ᱠᱟᱱᱟ᱾ ᱵᱳᱭᱫᱤᱠ ᱯᱟᱹᱨᱥᱤ ᱨᱮᱫᱚ ᱯᱮ ᱞᱮᱠᱟᱱ ᱩᱯᱚᱵᱷᱟᱥᱟ ᱢᱮᱱᱟᱜᱼᱟ᱾ ᱢᱤᱫ ᱫᱚ ᱵᱳᱭᱫᱤᱠ ᱯᱟᱹᱨᱥᱤ ᱫᱚ ᱴᱩᱴᱟᱹᱯᱷᱩᱴᱟᱹ ᱯᱟᱹᱨᱥᱤ ᱠᱟᱱᱟ, ᱠᱟᱛᱷᱟᱡ ᱱᱚᱣᱟ ᱨᱮ ᱫᱚ ᱡᱟᱦᱟᱱ ᱤᱭᱩᱱᱤᱯᱷᱚᱨᱢ ᱵᱟᱹᱱᱩᱜ ᱟᱱᱟᱝ᱾ ᱫᱚᱥᱟᱨ ᱫᱚ ᱤᱯᱤᱠ᱾ ᱤᱯᱤᱠ ᱯᱟᱹᱨᱥᱤ ᱫᱚ ᱞᱟᱹᱭ ᱟᱹᱜᱩ ᱞᱮᱠᱟᱱ ᱯᱟᱹᱨᱥᱤ ᱠᱟᱱᱟ, ᱚᱱᱟᱛᱮ ᱱᱚᱣᱟ ᱫᱚ ᱢᱟᱨᱮ ᱯᱟᱹᱨᱥᱤ ᱠᱚ ᱢᱮᱛᱟᱜᱼᱟ᱾ ᱛᱮᱥᱟᱨ ᱫᱚ ᱠᱞᱟᱥᱤᱠ᱾ ᱠᱞᱟᱥᱤᱠ ᱯᱟᱹᱨᱥᱤ ᱫᱚ ᱚᱬᱦᱮ ᱯᱟᱹᱨᱥᱤ ᱠᱟᱱᱟ, ᱚᱱᱟᱛᱮ ᱱᱚᱣᱟ ᱫᱚ ᱯᱳᱭᱮᱴᱨᱤ ᱯᱟᱹᱨᱥᱤ ᱠᱚ ᱢᱮᱛᱟᱜᱼᱟ᱾ ᱵᱷᱟᱨᱚᱛ ᱫᱤᱥᱚᱢ ᱨᱮᱫᱚ ᱡᱷᱮᱛᱮ ᱠᱷᱚᱱ ᱢᱟᱲᱟᱝ ᱵᱮᱫ ᱵᱮᱥ ᱢᱩᱱᱤ ᱜᱮ 600 ᱠᱷᱚᱱ 400 ᱠᱷᱨᱤᱥᱴᱚ ᱯᱩᱨᱵᱟᱵᱫᱚ ᱨᱮ ᱵᱮᱫ ᱯᱩᱛᱷᱤ ᱚᱞ ᱞᱮᱫ ᱛᱟᱦᱮᱸ ᱠᱟᱱᱟ᱾ ᱵᱮᱫ ᱵᱮᱥ ᱢᱩᱱᱤᱭᱟᱜ ᱡᱟᱱᱟᱢ ᱫᱚ ᱦᱤᱢᱟᱞᱚᱭ ᱵᱩᱨᱩ ᱨᱮ ᱢᱮᱱᱟᱜ ᱩᱞᱯᱷᱟ ᱜᱟᱰᱟ ᱟᱲᱮ ᱫᱷᱟᱨᱮ ᱨᱮ ᱵᱚᱫᱨᱤᱱᱟᱛᱷ ᱟᱛᱳ ᱨᱮ ᱦᱩᱭ ᱞᱮᱱ ᱛᱟᱦᱮᱸ ᱠᱟᱱᱟ᱾ ᱟᱡ ᱨᱮᱱ ᱟᱭᱳ ᱵᱟᱵᱟᱣᱟᱜ ᱧᱩᱛᱩᱢ ᱫᱚ ᱥᱚᱛᱭᱚᱵᱚᱛᱤ ᱟᱨ ᱯᱨᱟᱥᱩᱨ ᱨᱤᱥᱤ ᱛᱟᱦᱮᱸ ᱠᱟᱱᱟ᱾ ᱵᱮᱫ ᱯᱩᱛᱷᱤ ᱨᱮᱫᱚ ᱵᱳᱭᱫᱤᱠ ᱠᱟᱞ ᱨᱮᱭᱟᱜ ᱥᱮᱨᱮᱧ, ᱵᱤᱱᱛᱤ, ᱵᱟᱠᱷᱮᱲ, ᱡᱷᱟᱨᱱᱤ, ᱢᱟᱱᱛᱟᱨ ᱠᱚ ᱛᱩᱢᱟᱹᱞ ᱡᱟᱣᱨᱟ ᱠᱟᱛᱮ ᱵᱳᱭᱫᱤᱠ ᱯᱟᱹᱨᱥᱤ ᱛᱮ ᱚᱞ ᱥᱚᱫᱚᱨ ᱟᱠᱟᱱᱟ᱾ ᱵᱳᱭᱫᱤᱠ ᱯᱟᱹᱨᱥᱤ ᱠᱷᱚᱱ ᱜᱮ ᱥᱚᱝᱥᱠᱨᱤᱛ ᱯᱟᱹᱨᱥᱤ ᱫᱚ ᱵᱮᱱᱟᱣ ᱟᱠᱟᱱᱟ᱾ ᱚᱱᱟ ᱛᱟᱭᱚᱢ 100 ᱤᱥᱟᱹ ᱠᱷᱚᱱ ᱥᱚᱝᱥᱠᱨᱤᱛ ᱯᱟᱹᱨᱥᱤ ᱫᱚ ᱯᱟᱞᱤ, ᱯᱨᱟᱠᱨᱤᱛ ᱟᱨ ᱢᱟᱜᱚᱫᱷᱤ ᱯᱟᱹᱨᱥᱤ ᱨᱮᱱᱟᱜ ᱩᱯᱚᱱᱚᱛ ᱪᱮ ᱵᱤᱠᱟᱥ ᱦᱩᱭ ᱟᱠᱟᱱᱟ᱾ ᱵᱮᱫ᱾ ᱵᱮᱫ ᱨᱮᱭᱟᱜ ᱢᱟᱱᱮ ᱫᱚ ᱱᱟᱯᱟᱭ ᱟᱹᱠᱤᱞ ᱥᱮ ᱯᱚᱛᱚᱵ ᱜᱮᱭᱟᱱ ᱥᱮ ᱥᱮᱠᱨᱮᱰ ᱱᱚᱞᱮᱡᱽ᱾ ᱵᱮᱫ ᱯᱩᱛᱷᱤ ᱫᱚ ᱯᱩᱱᱭᱟ ᱢᱮᱱᱟᱜᱼᱟ: ᱨᱤᱜᱽᱵᱮᱫ, ᱭᱚᱡᱩᱨᱵᱮᱫ, ᱥᱟᱢᱵᱮᱫ, ᱚᱛᱷᱚᱨᱵᱚᱵᱮᱫ᱾ ᱨᱤᱜᱽᱵᱮᱫ᱾ ᱨᱤᱜᱽᱵᱮᱫ ᱯᱩᱛᱷᱤ ᱫᱚ ᱵᱮᱫ ᱥᱟᱦᱤᱛᱛᱚ ᱨᱮᱱᱟᱜ ᱡᱮᱛᱮ ᱠᱷᱚᱱ ᱢᱟᱨᱮ ᱟᱨ ᱢᱟᱨᱟᱝ ᱯᱩᱛᱷᱤ ᱠᱟᱱᱟ᱾ ᱱᱚᱣᱟ ᱨᱮᱫᱚ 1028 ᱠᱟᱛᱷᱟ, 11,000 ᱜᱟᱱ ᱢᱟᱱᱛᱟᱨ ᱟᱨ 10,580 ᱴᱤ ᱪᱚᱨᱚᱢ ᱚᱱᱚᱬᱦᱮ ᱢᱮᱱᱟᱜᱼᱟ᱾ ᱚᱱᱚᱬᱦᱮ ᱥᱮ ᱥᱴᱮᱱᱡᱟ ᱨᱮᱫᱚ ᱫᱷᱟᱹᱨᱛᱤ ᱧᱮᱱᱮᱞᱚᱢ ᱥᱮ ᱵᱤᱭᱩᱴᱤ ᱚᱯᱷ ᱟᱨᱛᱷ ᱟᱨ ᱥᱤᱥᱤᱨᱡᱚᱱ ᱨᱮᱱᱟᱜ ᱫᱟᱲᱮ, ᱯᱟᱣᱟᱨ ᱚᱯᱷ ᱱᱮᱪᱟᱨ ᱵᱟᱵᱚᱫ ᱛᱮ ᱚᱞ ᱢᱮᱱᱟᱜᱼᱟ᱾ ᱱᱚᱣᱟ ᱠᱚ ᱥᱟᱶᱛᱮ ᱠᱩᱫᱩᱢ, ᱥᱮᱨᱮᱧ, ᱵᱷᱮᱱᱛᱟ ᱠᱟᱛᱷᱟ ᱠᱚᱦᱚᱸ ᱚᱞ ᱢᱮᱱᱟᱜᱼᱟ᱾ ᱨᱤᱜᱽᱵᱮᱫ ᱨᱮᱱᱟᱜ ᱫᱚ ᱢᱚᱬᱮ ᱜᱚᱴᱟᱝ ᱪᱟᱸᱜᱟ ᱢᱮᱱᱟᱜᱼᱟ᱾ ᱚᱱᱟ ᱠᱚᱫᱚ ᱠᱟᱱᱟ ᱥᱟᱠᱚᱞ, ᱵᱟᱥᱠᱚᱞ, ᱟᱥᱚᱵᱞᱟᱭᱚᱱ, ᱥᱚᱨᱜᱚᱞᱟᱭᱚᱱ ᱟᱨ ᱢᱟᱰᱩᱠᱟᱭᱚᱱ᱾ ᱭᱚᱡᱩᱨᱵᱮᱫ᱾ ᱭᱚᱡᱩᱨᱵᱮᱫ ᱨᱮᱫᱚ 2000 ᱜᱟᱱ ᱠᱟᱛᱷᱟ ᱟᱨ ᱢᱟᱱᱛᱟᱨ ᱢᱮᱱᱟᱜᱼᱟ᱾ ᱵᱳᱭᱫᱤᱠ ᱯᱟᱹᱨᱥᱤ ᱛᱮ ᱠᱟᱛᱷᱟ ᱥᱮ ᱠᱟᱹᱛᱷᱱᱤ ᱫᱚ ᱡᱤᱫᱩᱨ ᱢᱮᱱᱟᱜᱼᱟ᱾ ᱱᱚᱣᱟ ᱡᱚᱡᱩᱨᱵᱮᱫ ᱫᱚ ᱚᱨᱫᱷᱚ ᱡᱩᱜᱽ ᱨᱮᱱᱟᱜ ᱠᱟᱛᱷᱟ ᱢᱮᱱᱟᱜᱼᱟ᱾ ᱵᱮᱫᱵᱮᱥ ᱨᱤᱥᱤ ᱱᱚᱣᱟ ᱵᱮᱫ ᱫᱚ ᱵᱟᱨ ᱦᱟᱹᱴᱤᱧ ᱨᱮ ᱚᱞ ᱟᱠᱟᱫᱼᱟ, ᱢᱤᱫ ᱫᱚ ᱠᱨᱤᱥᱱᱚ ᱡᱩᱜᱽ ᱟᱨ ᱵᱟᱨ ᱫᱚ ᱥᱚᱠᱚᱞ ᱡᱩᱜᱽ᱾ ᱠᱨᱤᱥᱱᱚ ᱡᱩᱜᱽ ᱨᱮᱫᱚ ᱯᱩᱱᱭᱟᱹ ᱪᱟᱸᱜᱟ ᱢᱮᱱᱟᱜᱼᱟ, ᱚᱱᱟ ᱠᱚᱫᱚ ᱠᱟᱱᱟ ᱛᱚᱭᱛᱛᱚᱨᱤᱭᱚ ᱥᱚᱝᱦᱤᱛᱟ, ᱢᱳᱛᱚᱨᱟᱭᱚᱱᱤ ᱥᱟᱦᱤᱛᱛᱚ, ᱠᱟᱴᱷᱚᱠ ᱥᱚᱝᱦᱤᱛᱟ ᱟᱨ ᱠᱚᱯᱤᱥᱴᱷᱚᱞ ᱥᱚᱝᱦᱤᱛᱟ᱾ ᱱᱚᱣᱟ ᱠᱚᱫᱚ ᱥᱮᱠᱨᱤᱯᱷᱤᱥᱟᱞ ᱯᱷᱚᱨᱢᱩᱞᱟ ᱠᱚ ᱢᱮᱛᱟᱜᱼᱟ᱾ ᱥᱟᱢᱵᱮᱫ᱾ ᱥᱟᱢᱵᱮᱫ ᱨᱮᱫᱚ 1549 ᱜᱚᱴᱟᱝ ᱵᱚᱸᱜᱟ ᱰᱟᱠᱟᱣ ᱥᱮᱨᱮᱧ ᱢᱮᱱᱟᱜᱼᱟ᱾ ᱵᱳᱭᱫᱤᱠ ᱯᱟᱹᱨᱥᱤ ᱛᱮ ᱥᱟᱢ ᱫᱚ ᱥᱮᱨᱮᱧ ᱠᱚ ᱢᱮᱛᱟᱜᱼᱟ᱾ ᱠᱟᱛᱷᱟᱭ ᱵᱨᱟᱦᱢᱚᱱ ᱠᱚᱣᱟᱜ ᱥᱮᱨᱮᱧ ᱥᱮ ᱥᱮᱠᱨᱮᱰ ᱥᱚᱝ ᱚᱯᱷ ᱵᱨᱟᱦᱢᱚᱱᱥ᱾ ᱭᱚᱜᱽᱜᱚ ᱡᱚᱠᱷᱮᱡ ᱵᱚᱸᱜᱟ ᱠᱚ ᱰᱟᱠᱟᱣ ᱞᱟᱹᱜᱤᱫ ᱛᱮ ᱥᱮᱨᱮᱧ ᱟᱠᱚ᱾ ᱟᱨ ᱱᱚᱣᱟ ᱠᱚ ᱨᱮᱭᱟᱜ ᱫᱚ ᱵᱷᱮᱜᱟᱨ ᱵᱷᱮᱜᱟᱨ ᱨᱟᱦᱟ ᱢᱮᱱᱟᱜᱼᱟ, ᱪᱷᱚᱱᱫᱚ ᱢᱮᱱᱟᱜᱼᱟ᱾ ᱥᱟᱢ ᱥᱚᱝᱦᱤᱛᱟ ᱨᱮᱱᱟᱜ ᱫᱚ ᱵᱟᱨᱭᱟ ᱵᱷᱟᱜᱽ ᱢᱮᱱᱟᱜᱼᱟ, ᱯᱩᱨᱵᱟᱪᱤᱠ ᱟᱨ ᱩᱛᱛᱚᱨᱟᱪᱤᱠ᱾ ᱯᱩᱨᱵᱟᱪᱤᱠ ᱫᱚ ᱪᱷᱚᱱᱫᱚ ᱥᱮ ᱪᱷᱟᱸᱫᱟᱣ ᱠᱚ ᱢᱮᱛᱟᱜᱼᱟ ᱟᱨ ᱩᱛᱛᱚᱨᱟᱪᱤᱠ ᱫᱚ ᱨᱟᱦᱟ ᱠᱚ ᱢᱮᱛᱟᱜᱼᱟ᱾ ᱱᱚᱣᱟ ᱥᱮᱨᱮᱧ ᱠᱚ ᱨᱮᱭᱟᱜ ᱵᱤᱥᱚᱭ ᱫᱚ ᱥᱮᱸᱜᱮᱞ ᱥᱟᱶ, ᱦᱚᱭ ᱥᱟᱶ ᱟᱨ ᱵᱤᱨ ᱵᱩᱨᱩ ᱨᱮᱱᱟᱜ ᱜᱟᱥᱟᱛ ᱫᱟᱨᱮ ᱱᱟᱹᱲᱤ ᱥᱟᱶ ᱡᱚᱯᱲᱟᱣ ᱢᱮᱱᱟᱜᱼᱟ᱾ ᱚᱛᱷᱚᱨᱵᱚ ᱵᱮᱫ᱾ ᱚᱛᱷᱚᱨᱵᱚ ᱵᱮᱫ ᱫᱚ ᱚᱛᱷᱚᱨᱵᱚ ᱨᱤᱥᱤ ᱧᱩᱛᱩᱢ ᱛᱮ ᱫᱚᱦᱚ ᱟᱠᱟᱱᱟ᱾ ᱢᱮᱱᱟ ᱠᱚ, ᱢᱤᱫ ᱥᱚᱢᱚᱭ ᱵᱨᱚᱦᱢᱟ ᱫᱚ ᱱᱤᱨᱡᱚᱱ ᱵᱮᱱᱟᱣ ᱞᱟᱹᱜᱤᱫ ᱛᱮ ᱛᱚᱯ ᱞᱮᱫᱟᱭ᱾ ᱩᱱ ᱡᱚᱦᱚᱜ ᱟᱡᱟᱜ ᱦᱚᱲᱢᱚ ᱠᱷᱚᱱ ᱵᱟᱨ ᱥᱮᱫ ᱛᱮ ᱫᱟᱜ ᱞᱤᱸᱜᱤ ᱩᱰᱩᱠ ᱞᱮᱱᱟ᱾ ᱢᱤᱫᱴᱟᱝ ᱥᱮᱫ ᱛᱮᱫᱚ ᱚᱛᱷᱚᱨᱵᱚ ᱟᱨ ᱢᱤᱫᱴᱟᱝ ᱥᱮᱫ ᱛᱮᱫᱚ ᱚᱜᱤᱵᱷᱟᱨ ᱛᱤᱠᱤᱱᱟᱜ ᱡᱟᱱᱟᱢ ᱦᱩᱭ ᱞᱮᱱᱟ᱾ ᱱᱩᱠᱤᱱ ᱨᱮᱱ ᱵᱚᱝᱥᱚ ᱠᱚᱫᱚ ᱢᱟᱱᱛᱟᱨ ᱵᱮᱱᱟᱣ ᱨᱮᱭᱟᱜ ᱫᱟᱲᱮ ᱠᱚ ᱧᱟᱢ ᱞᱮᱫᱟ᱾ ᱚᱱᱟ ᱡᱷᱟᱹᱨᱱᱤ ᱢᱟᱱᱛᱟᱨ ᱠᱚᱜᱮ ᱚᱛᱷᱚᱨᱵᱚ ᱨᱮᱫᱚ ᱚᱞ ᱢᱮᱱᱟᱜᱼᱟ᱾ ᱚᱛᱷᱚᱨᱵᱚ ᱵᱮᱫ ᱨᱮᱫᱚ 6000 ᱜᱟᱱ ᱢᱟᱱᱛᱟᱨ, ᱡᱷᱟᱹᱨᱱᱤ ᱟᱨ ᱵᱟᱠᱷᱮᱲ ᱢᱮᱱᱟᱜᱼᱟ᱾ ᱱᱚᱣᱟ ᱢᱟᱱᱛᱟᱨ ᱠᱚᱫᱚ ᱡᱟᱫᱩ ᱵᱤᱫᱽᱫᱟᱹ, ᱰᱟᱹᱱ, ᱱᱚᱡᱚᱨ, ᱨᱩᱣᱟᱹ ᱦᱟᱹᱥᱩ, ᱡᱟᱱ, ᱚᱡᱷᱟ ᱟᱨ ᱵᱟᱹᱭᱨᱤ ᱠᱷᱚᱱ ᱵᱟᱧᱪᱟᱣ ᱞᱟᱹᱜᱤᱫ ᱛᱮ ᱚᱛᱷᱚᱨᱵᱚ ᱢᱩᱱᱤᱭ ᱵᱮᱱᱟᱣ ᱞᱮᱫ ᱛᱟᱦᱮᱸ ᱠᱟᱱᱟ᱾ ᱱᱚᱣᱟ ᱫᱚ ᱵᱨᱟᱦᱢᱚᱱ ᱠᱚᱣᱟᱜ oral traditional songs and mantra ᱠᱟᱱᱟ᱾ ᱵᱮᱫᱟ᱾ ᱵᱮᱫ ᱨᱮᱭᱟᱜ ᱟᱨ ᱢᱤᱫᱴᱟᱝ ᱦᱟᱹᱴᱤᱧ ᱜᱮ ᱵᱮᱫᱟ ᱠᱟᱱᱟ᱾ ᱵᱮᱫᱟ ᱯᱩᱛᱷᱤ ᱫᱚ ᱵᱳᱭᱫᱤᱠ ᱥᱚᱝᱥᱠᱨᱤᱛ ᱯᱟᱹᱨᱥᱤ ᱛᱮ ᱚᱞ ᱟᱠᱟᱱᱟ᱾ ᱵᱮᱫ ᱨᱮᱭᱟᱜ ᱚᱝᱜᱚ ᱫᱚ ᱛᱩᱨᱩᱭ ᱴᱷᱮᱱ ᱦᱟᱹᱴᱤᱧ ᱢᱮᱱᱟᱜᱼᱟ᱾ ᱚᱱᱟ ᱠᱚᱫᱚ ᱠᱟᱱᱟ ᱥᱤᱠᱠᱷᱟ, ᱠᱚᱞᱯᱚ, ᱵᱮᱠᱚᱨᱚᱱ, ᱱᱤᱠᱷᱮᱛᱤ, ᱪᱷᱚᱱᱫᱚ ᱟᱨ ᱡᱚᱭᱚᱛᱤᱯᱚᱢ᱾ ᱯᱷᱚᱱᱮᱴᱤᱠ, ᱠᱚᱞᱯᱚ, ᱜᱨᱟᱢᱟᱨ, ᱮᱛᱷᱢᱳᱞᱚᱡᱤ, ᱢᱮᱴᱨᱳ, ᱮᱥᱴᱨᱳᱱᱚᱢᱤ, ᱠᱟᱛᱷᱟᱪ᱾ ᱵᱮᱫ ᱫᱚ ᱵᱨᱟᱦᱢᱚᱱ ᱡᱟᱹᱛ ᱠᱚᱣᱟᱜ ᱫᱷᱚᱨᱚᱢ ᱯᱩᱛᱷᱤ ᱠᱟᱱᱟ, ᱚᱱᱟᱛᱮ ᱵᱮᱫ ᱨᱮᱭᱟᱜ ᱵᱮᱠᱚᱨᱚᱱ ᱫᱚ ᱢᱚᱪᱟ ᱠᱟᱱᱟ᱾ ᱵᱮᱫ ᱨᱮᱭᱟᱜ ᱡᱚᱛᱤᱯ ᱫᱚ ᱢᱮᱫ ᱠᱟᱱᱟ᱾ ᱵᱮᱫ ᱨᱮᱭᱟᱜ ᱠᱚᱞᱯᱚ ᱫᱚ ᱛᱤ ᱠᱟᱱᱟ᱾ ᱵᱮᱫ ᱨᱮᱭᱟᱜ ᱪᱷᱚᱱᱫᱚ ᱫᱚ ᱡᱟᱸᱜᱟ ᱠᱟᱱᱟ᱾ ᱵᱮᱫ ᱨᱮᱭᱟᱜ ᱥᱤᱠᱠᱷᱟ ᱫᱚ ᱵᱩᱠᱟᱹ ᱠᱟᱱᱟ ᱟᱨ ᱱᱤᱨᱩᱠᱛᱚ ᱫᱚ ᱵᱮᱫ ᱨᱮᱭᱟᱜ ᱥᱟᱵᱟᱫ ᱡᱚᱲᱚᱱ ᱠᱟᱱᱟ ᱢᱮᱱᱛᱮ ᱠᱚ ᱢᱟᱱᱟᱣ ᱵᱟᱛᱟᱣ ᱮᱫᱟ᱾ ᱥᱮᱪᱮᱫ ᱥᱮ ᱥᱤᱠᱠᱷᱟ ᱫᱚ ᱚᱱᱟ ᱠᱚ ᱢᱮᱛᱟᱜᱼᱟ ᱡᱟᱦᱟᱸᱛᱮ ᱵᱮᱫ ᱨᱮᱭᱟᱜ ᱩᱪᱪᱟᱨᱚᱱ ᱱᱟᱯᱟᱭ ᱛᱮ ᱦᱩᱭᱩᱜ ᱢᱟ᱾ ᱵᱳᱭᱫᱤᱠ ᱢᱟᱱᱛᱟᱨ ᱩᱪᱪᱟᱨᱚᱱ ᱞᱟᱹᱜᱤᱫ ᱛᱮᱫᱚ ᱱᱟᱯᱟᱭ ᱛᱮ ᱥᱟᱵᱟᱫ ᱨᱮᱭᱟᱜ ᱪᱷᱟᱸᱫᱟᱣ ᱥᱮ ᱪᱷᱚᱱᱫᱚ ᱩᱪᱪᱟᱨᱚᱱ ᱦᱩᱭᱩᱜᱼᱟ᱾ ᱥᱟᱶᱛᱮ ᱥᱟᱵᱟᱫ ᱡᱚᱲᱚᱱ ᱟᱨ ᱵᱮᱱᱟᱣ ᱫᱟᱲᱮ ᱦᱚᱸ ᱛᱟᱦᱮᱱ ᱢᱟ᱾ ᱯᱟᱹᱱᱟᱹᱨᱥᱤ ᱥᱮ ᱵᱮᱠᱚᱨᱚᱱ ᱛᱮᱫᱚ ᱵᱮᱫ ᱨᱮᱭᱟᱜ ᱚᱨᱛᱷᱚ ᱵᱩᱡᱷᱟᱹᱣ ᱜᱮ ᱠᱟᱱᱟ ᱟᱨ ᱡᱤᱛᱤᱥ ᱛᱮᱫ ᱵᱮᱫ ᱨᱮᱭᱟᱜ ᱢᱚᱛᱞᱚᱵ ᱵᱟᱰᱟᱭ ᱜᱮ ᱠᱟᱱᱟ᱾ ᱥᱛᱳᱛᱨᱚᱢ᱾ ᱵᱨᱟᱦᱢᱚᱱ ᱠᱚᱣᱟᱜ ᱢᱤᱫ ᱵᱳᱭᱫᱤᱠ ᱥᱟᱦᱤᱛᱛᱚ ᱫᱚ ᱥᱛᱳᱛᱨᱚᱢ ᱠᱟᱱᱟ᱾ ᱱᱚᱣᱟ ᱫᱚ ᱥᱠᱨᱮᱴ ᱥᱩᱴᱩᱢ ᱠᱚ ᱢᱮᱛᱟᱜᱼᱟ᱾ ᱱᱚᱣᱟ ᱯᱩᱛᱷᱤ ᱨᱮᱫᱚ ᱱᱤᱨᱚᱲᱟ ᱤᱥᱥᱚᱨ ᱵᱟᱵᱚᱫ ᱛᱮ ᱚᱞ ᱢᱮᱱᱟᱜᱼᱟ᱾ ᱱᱚᱣᱟ ᱥᱮᱪᱨᱮᱴ ᱥᱩᱴᱩᱱ ᱨᱮᱭᱟᱜ ᱵᱤᱥᱚᱭ ᱫᱚ ᱠᱟᱱᱟ ᱵᱨᱟᱦᱢᱚᱱ, ᱚᱱᱚᱨᱠ ᱟᱨ ᱩᱯᱚᱱᱤᱥᱚᱫ᱾ ᱯᱩᱛᱷᱤ ᱨᱮ ᱚᱞ ᱢᱮᱱᱟᱜᱼᱟ, ᱵᱨᱟᱦᱢᱚᱱ ᱢᱟᱱᱮ ᱫᱚ ᱯᱚᱵᱤᱛᱨᱚ ᱦᱚᱲ, ᱚᱱᱚᱨᱠ ᱢᱟᱱᱮ ᱫᱚ ᱵᱤᱨ ᱵᱩᱨᱩ ᱟᱨ ᱩᱯᱚᱱᱤᱥᱚᱫ ᱢᱟᱱᱮ ᱫᱚ ᱱᱟᱯᱟᱭ ᱠᱟᱛᱷᱟ ᱥᱮ ᱥᱠᱨᱮᱴ ᱰᱮᱠᱴᱳᱨᱤᱭᱟᱱ᱾ ᱱᱚᱣᱟ ᱥᱛᱳᱛᱨᱚᱢ ᱥᱟᱶᱦᱮᱫ ᱫᱚ ᱵᱳᱣᱫᱷᱚ ᱫᱷᱚᱨᱢᱚ ᱩᱫᱵᱷᱚᱵ ᱟᱨ ᱵᱤᱠᱟᱥ ᱡᱚᱦᱚᱜ ᱵᱮᱱᱟᱣ ᱟᱠᱟᱱᱟ᱾ ᱵᱳᱭᱫᱤᱠ ᱥᱟᱦᱤᱛᱛᱚ ᱯᱟᱲᱦᱟᱣ ᱡᱚᱦᱚᱜ ᱢᱟᱱᱚᱛᱟᱱ ᱢᱚᱠᱥ ᱢᱩᱞᱟᱨ ᱫᱚ ᱥᱟᱱᱟᱢ ᱵᱳᱭᱫᱤᱠ ᱥᱟᱶᱦᱮᱫ ᱫᱚ ᱯᱩᱱᱭᱟ ᱱᱟᱝ ᱨᱮ ᱦᱟᱹᱴᱤᱧ ᱟᱠᱟᱫᱟ᱾ ᱢᱤᱫ ᱫᱚ ᱪᱷᱚᱱᱫᱚ ᱠᱟᱞ, ᱚᱱᱟ ᱫᱚ 1200 ᱠᱷᱚᱱ 1000 ᱤᱥᱟᱹ ᱡᱟᱱᱟᱢ ᱢᱟᱲᱟᱝ, ᱢᱚᱱᱛᱨᱚ ᱠᱟᱞ 1000 ᱠᱷᱚᱱ 800 ᱤᱥᱟᱹ ᱡᱟᱱᱟᱢ ᱢᱟᱲᱟᱝ, ᱵᱨᱟᱦᱢᱚᱱ ᱠᱟᱞ 800 ᱠᱷᱚᱱ 600 ᱤᱥᱟᱹ ᱡᱟᱱᱟᱢ ᱢᱟᱲᱟᱝ, ᱥᱩᱛᱨᱚ ᱠᱟᱞ 600 ᱠᱷᱚᱱ 400 ᱤᱥᱟᱹ ᱡᱟᱱᱟᱢ ᱢᱟᱲᱟᱝ, ᱯᱩᱨᱟᱱ᱾ ᱵᱨᱟᱦᱢᱚᱱ ᱠᱚᱣᱟᱜ ᱟᱨ ᱢᱤᱫ ᱵᱳᱭᱫᱤᱠ ᱥᱟᱦᱤᱛᱛᱚ ᱫᱚ ᱠᱟᱱᱟ ᱯᱩᱨᱟᱱ᱾ ᱯᱩᱨᱟᱱ ᱥᱟᱵᱟᱫ ᱨᱮᱭᱟᱜ ᱢᱟᱱᱮ ᱫᱚ ᱠᱟᱱᱟ ᱢᱟᱨᱮᱭᱟᱜ᱾ ᱱᱚᱣᱟ ᱫᱷᱚᱨᱚᱢ ᱯᱩᱛᱷᱤ ᱦᱚᱸ ᱵᱮᱫ ᱵᱮᱥ ᱨᱤᱥᱤ ᱜᱮ ᱚᱞ ᱟᱠᱟᱫᱟᱭ᱾ ᱵᱮᱫ ᱯᱩᱛᱷᱤ ᱨᱮᱫᱚ ᱫᱷᱚᱨᱚᱢ ᱢᱟᱱᱛᱟᱨ, ᱫᱷᱟᱨᱢᱤᱠ ᱢᱚᱱᱛᱨᱚ ᱟᱨ ᱯᱩᱨᱟᱱ ᱯᱩᱛᱷᱤ ᱨᱮᱱᱟᱜ ᱞᱟᱠᱪᱟᱨ ᱠᱟᱛᱷᱟ ᱠᱚ ᱫᱚ ᱢᱚᱦᱟᱵᱷᱟᱨᱚᱛ ᱟᱨ ᱨᱟᱢᱟᱭᱚᱱ ᱯᱩᱛᱷᱤ ᱨᱮᱦᱚᱸ ᱧᱮᱞ ᱧᱟᱢᱚᱜᱼᱟ᱾ ᱯᱩᱨᱟᱱ ᱫᱚ ᱮᱯᱤᱠ ᱞᱤᱡᱮᱱᱰ ᱠᱚ ᱢᱮᱛᱟᱜᱼᱟ᱾ ᱮᱛᱚᱦᱚᱵ ᱨᱮ ᱯᱩᱨᱟᱱ ᱫᱚ ᱢᱤᱫᱴᱟᱝ ᱜᱮ ᱛᱟᱦᱮᱸ ᱠᱟᱱᱟ᱾ ᱚᱱᱟ ᱛᱟᱭᱚᱢ ᱛᱮ ᱯᱩᱨᱟᱱ ᱫᱚ 18ᱴᱤ ᱵᱷᱟᱜᱽ ᱨᱮ ᱦᱟᱹᱴᱤᱧ ᱟᱠᱟᱱᱟ᱾ ᱚᱱᱟ ᱠᱚ ᱠᱟᱱᱟ ᱢᱚᱛᱥᱚᱢ, ᱢᱟᱨᱠᱚᱱᱰᱮᱢ, ᱵᱷᱚᱵᱤᱥᱥᱚ, ᱵᱷᱟᱜᱚᱵᱚᱛ, ᱵᱨᱟᱦᱢᱚᱱᱰ, ᱵᱨᱚᱦᱢᱚᱯᱩᱛᱨᱚ, ᱵᱨᱚᱦᱢᱚ, ᱵᱟᱣᱟᱢᱚᱱ, ᱵᱨᱟᱦᱢᱚ, ᱵᱨᱟᱦᱚ, ᱵᱤᱥᱱᱩ, ᱥᱤᱵ, ᱚᱜᱽᱱᱤ, ᱱᱟᱨᱚᱫ, ᱯᱚᱴᱴᱟ, ᱞᱤᱰᱚᱠ, ᱜᱚᱨᱩᱱ, ᱠᱩᱨᱚᱢ ᱟᱨ ᱥᱠᱚᱱᱫᱚ᱾ ᱱᱚᱣᱟ ᱯᱩᱛᱷᱤ ᱨᱮᱭᱟᱜ ᱵᱚᱸᱜᱟ ᱠᱟᱛᱷᱟ ᱟᱨ ᱵᱟᱠᱷᱮᱲ ᱠᱚᱫᱚ ᱚᱱᱚᱬᱦᱮ ᱥᱮ ᱵᱷᱟᱨᱥ ᱞᱮᱠᱟᱛᱮ ᱚᱞ ᱢᱮᱱᱟᱜᱼᱟ᱾ ᱯᱩᱨᱟᱱ ᱯᱩᱛᱷᱤ ᱨᱮ ᱫᱷᱟᱹᱨᱛᱤ ᱨᱮᱭᱟᱜ ᱵᱚᱭᱚᱥ, ᱮᱡᱽ ᱫᱚ ᱠᱚᱞᱯᱚ ᱛᱮ ᱞᱮᱠᱷᱟ ᱟᱠᱟᱱᱟ᱾ ᱢᱤᱢᱤᱫᱴᱟᱝ ᱠᱚᱞᱯᱚ ᱨᱮ ᱟᱹᱰᱤ ᱜᱟᱱ ᱢᱚᱦᱟᱡᱩᱜᱽ ᱦᱩᱭᱩᱜᱼᱟ᱾ ᱢᱤᱢᱤᱫᱴᱟᱝ ᱢᱚᱦᱟᱡᱩᱜᱽ ᱨᱮ ᱯᱩᱱᱭᱟ ᱠᱟᱛᱮ ᱡᱩᱜᱽ ᱥᱮ ᱚᱵᱚᱛᱟᱨ ᱥᱮ ᱢᱮᱱᱠᱟᱭᱤᱱᱰ ᱦᱩᱭᱩᱜᱼᱟ᱾ ᱚᱱᱟ ᱯᱩᱨᱟᱱ ᱡᱩᱜᱽ ᱫᱚ ᱠᱟᱱᱟ ᱥᱚᱛᱭᱚ ᱡᱩᱜᱽ, ᱛᱨᱮᱛᱟ ᱡᱩᱜᱽ, ᱫᱨᱟᱯᱚ ᱡᱩᱜᱽ ᱟᱨ ᱠᱚᱞᱤ ᱡᱩᱜᱽ᱾ ᱠᱚᱞᱤ ᱡᱩᱜᱽ ᱫᱚ ᱠᱚᱞᱯᱚ ᱨᱮᱭᱟᱜ ᱢᱩᱪᱟᱹᱫ ᱡᱩᱜᱽ ᱠᱟᱱᱟ᱾ ᱯᱩᱨᱟᱱ ᱯᱩᱛᱷᱤ ᱨᱮᱫᱚ ᱵᱤᱨ ᱵᱩᱨᱩ, ᱜᱟᱰᱟ ᱢᱩᱰᱩ, ᱫᱷᱤᱨᱤ ᱫᱟᱨᱮ ᱨᱮᱱᱟᱜ ᱧᱮᱱᱮᱞᱚᱢ ᱟᱨ ᱦᱤᱱᱫᱩ ᱫᱷᱚᱨᱚᱢ ᱨᱮᱱᱟᱜ ᱵᱚᱸᱜᱟ ᱥᱤᱵ, ᱯᱟᱨᱵᱚᱛᱤ, ᱠᱨᱤᱥᱱᱚ, ᱵᱚᱞᱚᱨᱟᱢ, ᱜᱳᱯᱤ, ᱞᱚᱠᱠᱷᱤ, ᱜᱳᱣᱨᱤ ᱮᱢᱟᱱ ᱠᱚ ᱵᱟᱵᱚᱫ ᱛᱮ ᱚᱞ ᱢᱮᱱᱟᱜᱼᱟ᱾ ᱚᱱᱟᱛᱮ ᱱᱚᱣᱟ ᱫᱚ ᱵᱷᱟᱨᱚᱛᱤᱭᱚ ᱥᱟᱦᱤᱛᱛᱚ ᱫᱚ ᱵᱟᱨᱭᱟ ᱠᱟᱞ ᱨᱮᱫᱚ ᱦᱟᱹᱴᱤᱧ ᱟᱠᱟᱫᱼᱟ᱾ ᱢᱤᱫ ᱫᱚ ᱵᱳᱭᱫᱤᱠ ᱥᱚᱝᱥᱠᱨᱤᱛ ᱠᱟᱞ ᱟᱨ ᱫᱚᱥᱟᱨ ᱫᱚ ᱞᱳᱠᱤᱠ ᱥᱚᱝᱥᱠᱨᱤᱛ ᱠᱟᱞ᱾ ᱨᱟᱢᱟᱭᱚᱱ᱾ ᱨᱟᱢᱟᱭᱚᱱ ᱯᱩᱛᱷᱤ ᱫᱚ ᱵᱳᱭᱫᱤᱠ ᱥᱟᱦᱤᱛᱛᱚ ᱟᱨ ᱞᱳᱠᱤᱠ ᱥᱟᱦᱤᱛᱛᱚ ᱨᱮᱭᱟᱜ ᱛᱟᱞᱟᱢᱟᱞᱟ ᱡᱩᱜᱽ ᱨᱮ ᱚᱞ ᱟᱠᱟᱱᱟ᱾ ᱨᱟᱢᱟᱭᱚᱱ ᱯᱩᱛᱷᱤ ᱫᱚ ᱟᱹᱫᱤ ᱠᱚᱵᱤ ᱵᱟᱞᱢᱤᱠᱤ ᱚᱞ ᱟᱠᱟᱫᱟᱭ᱾ ᱱᱚᱣᱟ ᱫᱚ ᱟᱹᱰᱤ ᱢᱟᱨᱟᱝ ᱢᱚᱦᱟᱠᱟᱵᱵᱚ ᱠᱟᱱᱟ᱾ ᱨᱟᱢᱟᱭᱚᱱ ᱯᱩᱛᱷᱤ ᱨᱮᱱᱟᱜ ᱥᱤᱨᱡᱚᱱ ᱫᱚ 200 ᱥᱟᱞ ᱨᱮ ᱯᱩᱨᱟᱹᱣ ᱟᱠᱟᱱᱟ, ᱢᱮᱱᱠᱷᱟᱱ ᱟᱹᱰᱤᱜᱟᱱ ᱟᱹᱠᱤᱞᱟᱱ ᱠᱚᱣᱟᱜ ᱢᱮᱱ ᱫᱚ ᱠᱟᱱᱟ ᱨᱟᱢᱟᱭᱚᱱ ᱯᱩᱛᱷᱤ ᱫᱚ 500 ᱤᱥᱟᱹ ᱯᱩᱨᱵᱚ ᱨᱮ ᱵᱮᱱᱟᱣ ᱟᱠᱟᱱᱟ᱾ ᱵᱟᱞᱢᱤᱠᱤ ᱨᱟᱢᱟᱭᱚᱱ ᱨᱮᱫᱚ 24,000 ᱥᱞᱳᱠ ᱢᱮᱱᱟᱜᱼᱟ᱾ ᱮᱭᱟᱭ ᱜᱚᱴᱟᱝ ᱠᱟᱱᱰᱚ ᱨᱮ ᱚᱞ ᱟᱠᱟᱱᱟ᱾ ᱵᱟᱞ ᱠᱟᱱᱰᱚ, ᱱᱚᱣᱟ ᱨᱮᱫᱚ ᱨᱟᱢ ᱟᱜ ᱡᱟᱱᱟᱢ, ᱵᱤᱥᱥᱟᱢᱤᱛᱨᱚ ᱟᱜ ᱡᱚᱜᱽ, ᱥᱤᱛᱟᱹ ᱟᱜ ᱥᱚᱭᱚᱢᱵᱚᱨ ᱵᱟᱵᱚᱫ ᱛᱮ ᱚᱞ ᱟᱠᱟᱱᱟ᱾ ᱚᱭᱳᱫᱷᱭᱟ ᱠᱟᱱᱰᱚ, ᱱᱚᱣᱟ ᱨᱮᱫᱚ ᱨᱟᱢ ᱟᱜ ᱨᱟᱡᱽᱯᱚᱛ ᱵᱚᱱᱚᱵᱟᱥ ᱨᱮᱭᱟᱜ ᱜᱷᱚᱴᱚᱱᱟ ᱠᱚ ᱚᱞ ᱢᱮᱱᱟᱜᱼᱟ᱾ ᱚᱨᱚᱱᱱᱚ ᱠᱟᱱᱰᱚ, ᱱᱚᱣᱟ ᱨᱮᱫᱚ ᱨᱟᱢ, ᱥᱤᱛᱟᱹ ᱟᱨ ᱞᱚᱠᱠᱷᱚᱱ ᱫᱚᱱᱰᱚᱠ ᱵᱩᱨᱩ ᱨᱮ ᱛᱟᱦᱮᱱ ᱚᱠᱛᱮ ᱨᱟᱠᱠᱷᱚᱥ ᱠᱚ ᱥᱟᱶ ᱞᱟᱹᱲᱦᱟᱹᱭ ᱟᱨ ᱥᱤᱛᱟᱹ ᱦᱚᱨᱚᱱ ᱵᱟᱵᱚᱫ ᱚᱞ ᱢᱮᱱᱟᱜᱼᱟ᱾ ᱠᱤᱥᱠᱤᱱᱫᱷᱟ ᱠᱟᱱᱰᱚ, ᱱᱚᱣᱟ ᱨᱮᱫᱚ ᱥᱩᱜᱨᱤᱵ, ᱵᱟᱞᱤ, ᱦᱚᱱᱩᱢᱟᱱ ᱠᱚ ᱥᱟᱶ ᱜᱟᱛᱮ ᱟᱨ ᱥᱤᱛᱟᱹ ᱯᱟᱱᱛᱮ ᱨᱮᱭᱟᱜ ᱠᱟᱛᱷᱟ ᱚᱞ ᱢᱮᱱᱟᱜᱼᱟ᱾ ᱥᱩᱱᱫᱚᱨᱟ ᱠᱟᱱᱰᱚ, ᱱᱚᱣᱟ ᱨᱮᱫᱚ ᱞᱚᱝᱠᱟ ᱫᱤᱯ ᱟᱨ ᱨᱟᱵᱚᱱ ᱵᱟᱵᱚᱫ ᱛᱮ ᱚᱞ ᱢᱮᱱᱟᱜᱼᱟ᱾ ᱡᱩᱫᱽᱫᱷᱚ ᱠᱟᱱᱰᱚ, ᱱᱚᱣᱟ ᱨᱮᱫᱚ ᱨᱟᱢ ᱟᱨ ᱨᱟᱵᱚᱱ ᱞᱟᱹᱲᱦᱟᱹᱭ ᱵᱟᱵᱚᱫ ᱛᱮ ᱚᱞ ᱢᱮᱱᱟᱜᱼᱟ᱾ ᱩᱛᱛᱚᱨᱟ ᱠᱟᱱᱰᱚ, ᱱᱚᱣᱟ ᱨᱮᱫᱚ ᱥᱤᱛᱟᱹ ᱥᱟᱶ ᱨᱟᱢ ᱟᱡᱚᱫᱤᱭᱟᱹ ᱛᱮ ᱦᱮᱡ ᱨᱩᱣᱟᱹᱲ, ᱞᱚᱵ ᱠᱩᱥ ᱡᱟᱱᱟᱢ ᱜᱷᱚᱴᱚᱱᱟ ᱠᱚ ᱚᱞ ᱢᱮᱱᱟᱜᱼᱟ᱾ ᱟᱥᱚᱞ ᱛᱮ ᱨᱟᱢᱟᱭᱚᱱ ᱯᱩᱛᱷᱤ ᱨᱮᱫᱚ ᱨᱟᱢᱟᱜ ᱠᱟᱛᱷᱟ ᱠᱚᱜᱮ ᱚᱞ ᱢᱮᱱᱟᱜᱼᱟ᱾ ᱢᱚᱦᱟᱵᱷᱟᱨᱚᱛ᱾ ᱵᱳᱭᱫᱤᱠ ᱥᱚᱝᱥᱠᱨᱤᱛ ᱥᱟᱶᱦᱮᱫ ᱨᱮᱱᱟᱜ ᱟᱨ ᱢᱤᱫ ᱫᱟᱢᱟᱱ ᱱᱟᱜᱟᱢᱤᱭᱟᱹ ᱥᱟᱶᱦᱮᱫ ᱯᱩᱛᱷᱤ ᱫᱚ ᱢᱚᱦᱟᱵᱷᱟᱨᱚᱛ ᱠᱟᱱᱟ᱾ ᱱᱚᱣᱟ ᱯᱩᱛᱷᱤ ᱫᱚ ᱢᱚᱦᱚᱨᱥᱤ ᱠᱨᱤᱥᱱᱚ ᱫᱨᱚᱯᱟᱭᱚᱱ ᱵᱮᱥ ᱮ ᱚᱞ ᱟᱠᱟᱫᱟ᱾ ᱢᱚᱦᱟᱵᱷᱟᱨᱚᱛ ᱫᱚ ᱦᱤᱥᱴᱚᱨᱤᱠᱟᱞ ᱮᱯᱤᱠ ᱠᱚ ᱢᱮᱛᱟᱜᱼᱟ᱾ ᱱᱚᱣᱟ ᱨᱮᱫᱚ 1 ᱞᱟᱠᱷ ᱜᱟᱱ ᱚᱱᱚᱬᱦᱮ ᱚᱞ ᱢᱮᱱᱟᱜᱼᱟ᱾ ᱯᱩᱛᱷᱤ ᱨᱮᱫᱚ ᱨᱟᱡᱟ ᱫᱷᱤᱛᱚᱨᱟᱥᱴᱨᱚ, ᱵᱤᱪᱤᱛᱚᱨ ᱵᱤᱥᱥᱚ ᱨᱮᱱ ᱜᱤᱫᱽᱨᱟᱹ ᱠᱳᱨᱚᱵ ᱟᱨ ᱟᱡ ᱨᱮᱱ ᱵᱚᱭᱦᱟ ᱯᱟᱹᱱᱰᱩ ᱨᱮᱱ ᱜᱤᱫᱽᱨᱟᱹ ᱯᱟᱱᱰᱚᱵ ᱠᱚᱣᱟᱜ ᱱᱟᱜᱟᱢᱤᱭᱟᱹ ᱜᱷᱚᱴᱚᱱᱟ ᱠᱚ ᱚᱞ ᱢᱮᱱᱟᱜᱼᱟ᱾ ᱢᱚᱦᱟᱵᱷᱟᱨᱚᱛ ᱯᱩᱛᱷᱤ ᱨᱮᱫᱚ ᱪᱚᱱᱫᱨᱚ ᱵᱚᱝᱥᱚ ᱦᱚᱲ ᱠᱚᱣᱟᱜ ᱠᱟᱛᱷᱟ, ᱠᱳᱨᱚᱵ ᱟᱨ ᱯᱟᱱᱰᱚᱵ ᱠᱚᱣᱟᱜ ᱡᱟᱱᱟᱢ, ᱠᱳᱨᱚᱵ ᱟᱨ ᱯᱟᱱᱰᱚᱵ ᱠᱚᱣᱟᱜ ᱞᱟᱹᱲᱦᱟᱹᱭ ᱵᱟᱵᱚᱫ ᱛᱮ ᱵᱚᱨᱱᱚᱱ ᱢᱮᱱᱟᱜᱼᱟ᱾ ᱢᱚᱦᱟᱵᱷᱟᱨᱚᱛ ᱯᱩᱛᱷᱤ ᱫᱚ 18ᱴᱤ ᱯᱚᱨᱵᱚ ᱨᱮ ᱦᱟᱹᱴᱤᱧ ᱢᱮᱱᱟᱜᱼᱟ, ᱢᱚᱦᱟ ᱦᱟᱹᱴᱤᱧ ᱢᱮᱱᱟᱜᱼᱟ᱾ ᱚᱱᱟ ᱠᱚᱫᱚ ᱠᱟᱱᱟ ᱟᱫᱤ ᱯᱚᱨᱵᱚ, ᱥᱚᱵᱷᱟ ᱯᱚᱨᱵᱚ, ᱵᱚᱱ ᱯᱚᱨᱵᱚ, ᱵᱤᱨᱟᱴ ᱯᱚᱨᱵᱚ, ᱚᱫᱷᱚᱜᱽᱜᱚ ᱯᱚᱨᱵᱚ, ᱵᱷᱤᱥᱢᱚ ᱯᱚᱨᱵᱚ, ᱫᱨᱳᱱᱚ ᱯᱚᱨᱵᱚ, ᱠᱚᱨᱱᱚ ᱯᱚᱨᱵᱚ, ᱥᱟᱞᱞᱚ ᱯᱚᱨᱵᱚ, ᱥᱚᱯᱛᱤᱠ ᱯᱚᱨᱵᱚ, ᱥᱛᱨᱤ ᱯᱚᱨᱵᱚ, ᱥᱟᱱᱛᱤ ᱯᱚᱨᱵᱚ, ᱚᱱᱩᱥᱟᱥᱚᱱ ᱯᱚᱨᱵᱚ, ᱚᱥᱥᱚᱢᱮᱫᱷᱚ ᱯᱚᱨᱵᱚ, ᱟᱥᱨᱚᱢᱵᱟᱥᱤ ᱯᱚᱨᱵᱚ, ᱢᱚᱥᱚᱞ ᱯᱚᱨᱵᱚ, ᱢᱚᱦᱟᱯᱨᱚᱥᱛᱷᱟᱱᱤᱠ ᱯᱚᱨᱵᱚ ᱟᱨ ᱥᱚᱨᱜᱚ ᱦᱚᱨᱚᱱ ᱯᱚᱨᱵᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾